ᱢᱚᱴᱟᱢᱩᱴᱤ ᱩᱱᱤ ᱜᱤᱫᱽᱨᱟᱹ ᱫᱚ ᱳᱭ ᱥᱤᱛᱩᱝ ᱦᱚᱸ ᱥᱤᱛᱩᱝ ᱠᱟᱱ ᱛᱟᱦᱮᱸᱫ ᱟᱹᱰᱤ ᱜᱮ᱾ ᱟᱫᱚ ᱚᱱᱟᱨᱮ ᱞᱟᱹᱭ ᱠᱟᱱᱟ ᱠᱚ ᱟᱡ ᱜᱚᱜᱚ ᱪᱮᱫ ᱫᱟᱛᱨᱚᱢ ᱛᱮ ᱥᱮ ᱪᱮᱫ ᱛᱮ ᱪᱚ ᱚᱱᱠᱟᱱᱟᱜ ᱤᱭᱟᱹᱛᱮ ᱪᱟᱯᱟᱫ ᱞᱮᱫᱮᱭᱟ, ᱚᱠᱟ ᱴᱷᱮᱡ ᱡᱚᱥ ᱞᱮᱱᱟᱭ᱾ ᱛᱚ ᱡᱚᱥ ᱮᱱ ᱠᱷᱟᱹᱛᱤᱨ ᱩᱱᱤ ᱜᱤᱫᱽᱨᱟᱹ ᱫᱚᱭ ᱚᱱᱟ ᱜᱷᱚᱴᱱᱟ ᱨᱮ ᱩᱱᱤ ᱜᱚᱡᱚᱜ ᱠᱟᱱᱟ᱾ ᱱᱚᱣᱟ ᱫᱚ ᱮᱴᱟᱜ ᱚᱲᱟᱜ ᱨᱮ ᱜᱷᱚᱴᱱᱟ ᱠᱟᱱᱟ᱾ ᱢᱮᱱᱠᱷᱟᱱ ᱚᱱᱟᱜᱮ 10 ᱫᱤᱱ ᱵᱟᱫ ᱟᱨᱦᱚᱸ ᱢᱤᱫ ᱚᱲᱟᱜ ᱨᱮ ᱩᱱᱤ ᱜᱤᱫᱽᱨᱟᱹ, ᱡᱟᱦᱟᱸᱴᱟᱜ ᱜᱤᱫᱽᱨᱟᱹᱭ ᱜᱚᱡᱚᱜ ᱠᱟᱱ, ᱩᱱᱤ ᱨᱮᱱ ᱵᱷᱟᱹᱜᱽᱱᱟᱹ ᱛᱮᱫ, ᱩᱱᱤ ᱜᱤᱫᱽᱨᱟᱹ ᱟᱡ ᱢᱟᱢᱟ ᱨᱮᱱ ᱠᱚᱭ ᱵᱷᱟᱹᱜᱽᱱᱟᱹ ᱛᱮᱫ ᱠᱚᱲᱟ ᱞᱮᱠᱟᱭ ᱦᱩᱭᱩᱜᱼᱟ᱾ ᱟᱫᱚ ᱩᱱᱤ ᱜᱤᱫᱽᱨᱟᱹ ᱚᱱᱮ ᱚᱱᱠᱟ ᱠᱚᱭ ᱫᱚᱦᱨᱟ ᱯᱟᱲᱟᱣᱟᱭ ᱠᱟᱱᱟ᱾ ᱛᱚ ᱫᱚᱦᱨᱟ ᱯᱟᱲᱟᱣᱟᱭ ᱠᱟᱱ ᱠᱷᱟᱡ, ᱛᱚ ᱚᱱᱟᱨᱮ ᱩᱱᱠᱩ ᱫᱚ ᱜᱟᱹᱰᱤ ᱠᱚ ᱟᱹᱜᱩ ᱞᱮᱫ ᱛᱟᱦᱮᱸᱜᱼᱟ ᱚᱱᱟ ᱟᱹᱛᱩ ᱨᱮᱜᱮ ᱩᱱᱤ ᱜᱤᱫᱽᱨᱟᱹ ᱦᱟᱥᱯᱟᱛᱟᱞ ᱤᱫᱤ ᱞᱟᱹᱜᱤᱫ ᱛᱮ᱾ ᱟᱫᱚ ᱚᱱᱟ ᱦᱟᱥᱯᱟᱛᱟᱞ ᱠᱚ ᱤᱫᱤᱭᱟ ᱢᱮᱱᱛᱮ, ᱢᱮᱱᱠᱷᱟᱱ ᱚᱱᱟ ᱩᱱᱠᱩ ᱫᱚ, ᱩᱱᱠᱩ ᱨᱮ ᱰᱟᱹᱱ ᱥᱟᱸᱫᱮ ᱛᱟᱦᱮᱸ ᱠᱟᱱ ᱛᱟᱠᱚᱣᱟ᱾ ᱛᱚ ᱰᱟᱹᱱ ᱥᱟᱸᱫᱮ ᱠᱮ ᱪᱚᱞᱛᱮ ᱩᱱᱠᱩ ᱫᱚ ᱦᱟᱥᱯᱟᱛᱟᱞ ᱤᱫᱤ ᱵᱟᱝ ᱠᱟᱛᱮ ᱩᱱᱠᱩ ᱫᱚ ᱩᱱᱤ ᱡᱟᱦᱟᱸᱭ ᱠᱚ ᱰᱟᱹᱱᱮ ᱠᱟᱱ ᱵᱟᱵᱩᱞᱟᱞ ᱳᱨᱟᱸᱣ, ᱩᱱᱠᱩᱣᱟᱜ ᱚᱲᱟᱜ ᱠᱚ ᱨᱟᱪᱟᱨ ᱠᱚ ᱤᱫᱤᱭᱮᱫᱮᱭᱟ᱾ ᱟᱨ ᱩᱱᱠᱩ ᱠᱚ ᱢᱮᱛᱟ ᱠᱚ ᱠᱟᱱᱟ ᱡᱮ ᱱᱩᱭ ᱫᱚ ᱢᱟ ᱵᱤᱥᱤ ᱯᱮ ᱟᱯᱮ ᱜᱮ, ᱡᱤᱣᱮᱫ ᱯᱮ ᱥᱮ ᱪᱮᱫ ᱞᱮᱠᱟ ᱪᱚ ᱚᱱᱠᱟ ᱵᱤᱥᱤ ᱯᱮ ᱚᱱᱠᱟ᱾ ᱛᱚ ᱚᱸᱰᱮ ᱠᱷᱚᱡ ᱜᱮ ᱢᱟᱦᱩᱞ ᱵᱟᱹᱲᱤᱡ ᱮᱱᱟ᱾ ᱵᱟᱹᱲᱤᱡ ᱮᱱ ᱠᱷᱟᱡ ᱢᱚᱴᱟᱢᱩᱴᱤ ᱧᱤᱫᱟᱹ ᱪᱟᱞᱟᱣ ᱮᱱᱟ, ᱧᱤᱫᱟᱹ 10 ᱵᱟᱡᱮ, 10 ᱵᱟᱡᱮ ᱟᱨ 10 ᱵᱟᱡᱮ ᱠᱮ ᱟᱥᱯᱟᱥ ᱨᱮ ᱱᱟᱥᱮᱱᱟᱜ ᱠᱚ ᱩᱱᱠᱩ ᱠᱚ ᱫᱩᱲᱩᱵ ᱠᱮᱫ ᱠᱚᱣᱟ᱾ ᱫᱩᱲᱩᱵ ᱠᱮ ᱵᱟᱫ ᱟᱨᱦᱚᱸ ᱠᱚ 1 ᱵᱟᱡᱽᱛᱮ ᱵᱟᱡᱽᱛᱮ ᱛᱮ ᱩᱱᱠᱩ ᱢᱚᱬᱮ ᱜᱚᱴᱮᱡ ᱦᱚᱲ ᱫᱚᱠᱚ ᱛᱚᱞ ᱠᱮᱫ ᱠᱚᱣᱟ᱾ ᱛᱚᱞ ᱠᱮᱫ ᱠᱚᱣᱟ ᱠᱚ, ᱫᱟᱞ ᱠᱮᱫ ᱠᱚᱣᱟ ᱠᱚ᱾ ᱤᱱᱟᱹ ᱠᱟᱛᱮ ᱚᱱᱟ ᱟᱲᱮ ᱨᱮᱜᱮ ᱳᱭ ᱡᱚᱱᱰᱨᱟ ᱥᱟᱦᱟᱱ ᱛᱟᱦᱮᱸ ᱠᱟᱱᱟ, ᱛᱚ ᱚᱱᱟ ᱡᱚᱱᱰᱨᱟ ᱥᱟᱦᱟᱱ ᱨᱮ ᱩᱱᱠᱩ ᱢᱟᱱᱮ ᱥᱩᱱᱩᱢ ᱠᱚᱠᱚ ᱫᱩᱞᱟᱜ ᱠᱚᱣᱟ, ᱫᱟᱞ ᱨᱟᱹᱯᱩᱫ ᱠᱮᱫ ᱠᱚᱣᱟ ᱠᱚ, ᱛᱤ ᱡᱟᱸᱜᱟ ᱫᱟᱞ ᱨᱟᱹᱯᱩᱫ ᱠᱟᱛᱮ ᱟᱫᱚᱢ ᱠᱚᱫᱚ ᱫᱟᱞ ᱜᱚᱡ ᱠᱟᱛᱮ ᱠᱚ ᱨᱟᱯᱟᱜ ᱠᱮᱫ ᱠᱚᱣᱟ ᱪᱮᱛᱟᱱ ᱪᱮᱛᱟᱱ, ᱟᱫᱚᱢ ᱠᱚᱫᱚ ᱡᱤᱣᱮᱫ ᱛᱮᱜᱮ ᱟᱫᱽᱢᱟᱨᱟ ᱠᱟᱛᱮ ᱠᱚ ᱨᱟᱯᱟᱜ ᱠᱮᱫ ᱠᱚᱣᱟ᱾ ᱱᱚᱝᱠᱟ ᱢᱟᱱᱮ ᱨᱟᱯᱟᱜ, ᱩᱱᱠᱩ ᱫᱚ ᱨᱟᱯᱟᱜ ᱠᱤᱠᱟᱹᱲ ᱠᱚᱠᱚᱲ ᱪᱟᱵᱟ ᱠᱮᱫ ᱠᱚᱣᱟ ᱠᱚ᱾ ᱚᱱᱮ ᱚᱱᱠᱟ ᱛᱚ ᱚᱱᱟ ᱜᱷᱚᱴᱱᱟ 10 ᱵᱟᱡᱮ ᱠᱷᱚᱡ ᱚᱱᱟ ᱜᱷᱚᱴᱱᱟ ᱡᱟᱹᱨᱤ ᱛᱟᱦᱮᱸᱭᱮᱱᱟ 4 ᱵᱟᱡᱮ ᱠᱮ ᱟᱥᱯᱟᱥ ᱦᱟᱹᱵᱤᱡ, ᱵᱷᱳᱨ 4 ᱵᱟᱡᱮ, ᱥᱮᱛᱟᱜ 4 ᱵᱟᱡᱮ ᱠᱮ ᱟᱥᱯᱟᱥ ᱦᱟᱹᱵᱤᱡ᱾ ᱛᱚ ᱚᱱᱟᱨᱮ ᱟᱨᱦᱚᱸ ᱢᱤᱫ ᱦᱚᱲᱟᱜ ᱴᱮᱠᱴᱟᱨ ᱠᱚ ᱧᱟᱢ ᱠᱮᱫᱟ᱾ ᱟᱨ ᱴᱮᱠᱴᱟᱨ ᱦᱚᱸ ᱩᱱᱠᱩ ᱫᱚ ᱰᱟᱹᱱ, ᱩᱱᱠᱩ ᱠᱚ ᱥᱟᱸᱫᱮ ᱞᱮᱫ ᱠᱚ, ᱩᱱᱠᱩ ᱰᱟᱹᱱ ᱜᱚᱜᱚᱡ ᱵᱟᱞᱟ ᱥᱮᱫ ᱜᱮ, ᱩᱱᱠᱩ ᱯᱟᱠᱥ ᱨᱮᱜᱮ ᱛᱟᱦᱮᱸ ᱠᱟᱱᱟ᱾ ᱛᱚ ᱩᱱᱠᱩ ᱟᱨᱦᱚᱸ ᱩᱱᱠᱩ ᱴᱮᱠᱴᱟᱨ ᱨᱮ ᱞᱟᱫᱮ ᱠᱟᱛᱮ ᱜᱚᱡ ᱦᱚᱲᱢᱚ ᱴᱮᱠᱴᱟᱨ ᱛᱮᱠᱚ ᱤᱫᱤᱭᱮᱫ ᱛᱟᱠᱚᱣᱟ᱾ ᱢᱤᱫᱴᱮᱡ ᱚᱱᱛᱮ ᱠᱟᱯᱷᱤ ᱥᱟᱺᱜᱤᱧ ᱧᱚᱜ ᱵᱟᱹᱭᱦᱟᱹᱲ ᱢᱮᱱᱟᱜᱼᱟ, ᱛᱚ ᱚᱱᱟ ᱵᱟᱹᱭᱦᱟᱹᱲ ᱥᱮᱫ ᱨᱮ ᱜᱟᱰᱟ ᱢᱮᱱᱟᱜᱼᱟ, ᱛᱚ ᱚᱱᱟ ᱜᱟᱰᱟ ᱟᱲᱮ ᱨᱮᱠᱚ ᱜᱤᱰᱤ ᱠᱟᱠᱚ ᱠᱟᱱᱟ᱾ ᱟᱨ ᱛᱟᱵ ᱛᱚᱠ ᱯᱩᱞᱤᱥ ᱦᱚᱸ ᱚᱱᱟ ᱠᱚ ᱠᱷᱚᱵᱚᱨ ᱫᱚ ᱯᱟᱥᱮᱡ ᱵᱟᱠᱚ ᱵᱟᱲᱟᱭ ᱠᱟᱱ ᱛᱟᱦᱮᱸᱜᱼᱟ, ᱥᱮ ᱮᱱᱛᱮ ᱵᱟᱠᱚ ᱠᱷᱚᱵᱚᱨᱟᱫ ᱠᱚ ᱛᱟᱦᱮᱸᱜᱼᱟ, ᱥᱮ ᱠᱚ ᱵᱟᱲᱟᱭ ᱠᱟᱱ ᱛᱟᱦᱮᱸ ᱨᱮᱦᱚᱸ ᱯᱟᱥᱮᱡ ᱵᱟᱠᱚ ᱦᱮᱡ ᱞᱮᱱᱟ᱾ ᱟᱨ ᱚᱱᱟ ᱜᱷᱚᱴᱚᱱᱟ ᱨᱮ ᱢᱚᱴᱟᱢᱩᱴᱤ 250 ᱥᱮ 300 ᱠᱮ ᱥᱚᱝᱠᱷᱟ ᱨᱮ ᱦᱚᱲ ᱠᱚ ᱛᱟᱦᱮᱸ ᱠᱟᱱᱟ᱾ ᱟᱨ ᱱᱚᱣᱟ ᱠᱚ ᱡᱤᱛᱱᱟ ᱜᱷᱚᱴᱚᱱᱟ ᱜᱷᱟᱴᱟᱣᱮᱱ, ᱛᱚ ᱚᱱᱟ ᱫᱚ ᱧᱤᱫᱟᱹ ᱜᱮ ᱜᱷᱟᱴᱟᱣ ᱠᱟᱱᱟ᱾ ᱟᱨ ᱠᱚ ᱞᱟᱹᱭᱮᱫ ᱠᱚᱣᱟ ᱫᱚ ᱧᱤᱫᱟᱹ ᱜᱮᱠᱚ ᱩᱱᱠᱩ ᱠᱚ ᱵᱤᱪᱟᱹᱨᱮᱫ ᱛᱟᱦᱮᱸᱫ, ᱟᱨ ᱠᱚ ᱚᱸᱰᱮ ᱩᱱᱠᱩ ᱦᱚᱲ ᱠᱚ ᱞᱟᱹᱭᱮᱫ ᱠᱚᱣᱟ ᱦᱟᱺᱰᱤ ᱯᱟᱹᱨᱣᱟᱹ ᱦᱚᱸᱠᱚ ᱧᱩ ᱟᱠᱟᱫ ᱛᱟᱦᱮᱸᱜᱼᱟ ᱩᱱᱠᱩ ᱨᱟᱹᱦᱩ ᱫᱚ᱾ ᱟᱨ ᱱᱚᱣᱟ ᱧᱩ ᱵᱩᱞ ᱠᱟᱛᱮ ᱜᱮ ᱱᱚᱝᱠᱟᱱᱟᱜ ᱠᱟᱹᱢᱤ ᱠᱚ ᱠᱟᱹᱢᱤ ᱦᱚᱪᱚᱭᱮᱫᱟ᱾ ᱟᱫᱚ ᱥᱮᱛᱟᱜ ᱯᱩᱞᱤᱥ ᱠᱚᱠᱚ ᱦᱤᱡᱩᱜ ᱠᱟᱱᱟ, ᱯᱩᱞᱤᱥ ᱠᱚ ᱦᱮᱡ ᱠᱟᱛᱮ ᱚᱱᱟ ᱠᱚ ᱜᱷᱚᱴᱚᱱᱟ ᱠᱚ ᱠᱟᱵᱽᱡᱟᱭᱮᱫ ᱠᱚᱣᱟ, ᱚᱱᱟ ᱠᱚ ᱟᱠᱚᱣᱟᱜ ᱠᱟᱵᱽᱡᱟ ᱨᱮᱠᱚ ᱤᱫᱤᱭᱮᱫ ᱠᱚᱣᱟ ᱰᱮᱰ ᱵᱚᱰᱤ᱾ ᱟᱨ ᱰᱮᱰ ᱵᱚᱰᱤ ᱠᱟᱵᱽᱡᱟ ᱨᱮ ᱤᱫᱤ ᱠᱟᱛᱮ ᱛᱟᱭᱚᱢ ᱛᱮ ᱚᱸᱰᱮ SP, DSP ᱥᱟᱱᱟᱢ ᱠᱚ ᱦᱤᱡᱩᱜ ᱠᱟᱱᱟ ᱥᱛᱷᱚᱞ ᱨᱮ, ᱚᱱᱟ ᱠᱚ ᱡᱟᱸᱪ ᱮᱫ ᱠᱟᱱᱟ᱾ ᱛᱚ ᱡᱟᱸᱪ ᱠᱮ ᱵᱟᱫ ᱟᱫᱚ ᱩᱱᱠᱩ ᱯᱳᱥᱴᱢᱚᱨᱴᱚᱢ ᱠᱚ ᱦᱩᱭᱩᱜ ᱠᱟᱱ ᱛᱟᱠᱚᱣᱟ᱾ ᱯᱳᱥᱴᱢᱚᱨᱴᱚᱢ ᱠᱟᱛᱮ ᱯᱚᱨᱤᱡᱚᱱ ᱩᱱᱠᱩᱣᱟᱜ ᱰᱮᱰ ᱵᱚᱰᱤ ᱠᱚ ᱥᱚᱯᱟ ᱟᱠᱚ ᱠᱟᱱᱟ᱾ ᱰᱮᱰ ᱵᱚᱰᱤ ᱥᱚᱯᱟ ᱠᱟᱛᱮ ᱩᱱᱠᱩ ᱫᱚ ᱚᱱᱛᱮ ᱚᱱᱛᱤᱢ ᱥᱚᱝᱥᱠᱟᱨ ᱥᱮ ᱟᱨ ᱛᱚᱯᱟᱭᱮᱫ ᱠᱚᱣᱟ ᱥᱮᱠᱚ ᱨᱟᱯᱟᱜ ᱠᱮᱫ ᱠᱚᱣᱟ, ᱚᱱᱠᱟ ᱦᱩᱭᱱᱟ᱾ ᱠᱟᱹᱢᱤ ᱠᱚ ᱥᱟᱢᱴᱟᱣ ᱵᱟᱲᱟ ᱠᱟᱛᱮ ᱢᱚᱴᱟᱢᱩᱴᱤ ᱦᱟᱸᱜ ᱯᱮ ᱯᱩᱱ ᱦᱚᱲ ᱠᱚ ᱥᱟᱵ ᱟᱠᱟᱫ ᱠᱚᱣᱟ᱾ ᱱᱤᱛ ᱦᱚᱸ ᱪᱷᱟᱯᱟ ᱢᱟᱨᱤ ᱪᱟᱞᱟᱜ ᱠᱟᱱ ᱜᱮᱭᱟ᱾ ᱟᱫᱚᱢ ᱟᱫᱚᱢ ᱚᱲᱟᱜ ᱨᱮᱫᱚ ᱦᱚᱲ ᱵᱟᱹᱱᱩᱜ ᱠᱚᱣᱟ, ᱫᱟᱹᱲ ᱠᱷᱟᱹᱞᱤ ᱠᱟᱜᱼᱟ ᱠᱚ᱾ ᱟᱨ ᱩᱱᱠᱩ ᱯᱩᱞᱤᱥ ᱯᱨᱚᱥᱟᱥᱚᱱ ᱱᱤᱛᱚᱜ ᱚᱲᱟᱜ ᱚᱲᱟᱜ ᱥᱠᱚᱣᱟᱰ ᱰᱚᱜᱽ ᱠᱚᱦᱚᱸ ᱠᱚ ᱤᱫᱤᱭᱮᱫ ᱠᱚᱣᱟ ᱟᱨ ᱠᱚ ᱥᱟᱵ ᱮᱫ ᱠᱚᱣᱟ᱾ ᱴᱨᱟᱠᱴᱚᱨ ᱵᱟᱞᱟ ᱦᱚᱸᱠᱚ ᱥᱟᱵ ᱠᱟᱫᱮᱭᱟ, ᱴᱨᱟᱠᱴᱚᱨ ᱦᱚᱸᱠᱚ ᱡᱚᱵᱛ ᱠᱟᱜᱼᱟ᱾ ᱟᱨ ᱚᱸᱰᱮ ᱱᱤᱛᱚᱜ ᱫᱚ ᱯᱩᱞᱤᱥᱟᱜ ᱠᱮᱢᱯ ᱢᱮᱱᱟᱜᱼᱟ, ᱢᱤᱫᱴᱮᱡ ᱚᱲᱟᱜ ᱢᱮᱱᱟᱜᱼᱟ ᱚᱸᱰᱮ ᱟᱲᱮ ᱨᱮ, ᱠᱳᱭ ᱢᱟᱱᱨᱮᱜᱟ ᱵᱷᱚᱵᱚᱱ ᱢᱮᱱᱟᱜᱼᱟ, ᱛᱚ ᱚᱱᱟᱜᱮ ᱢᱤᱫᱴᱮᱡ ᱵᱟᱨᱭᱟ ᱯᱮᱭᱟ ᱯᱩᱞᱤᱥ ᱠᱚ ᱫᱚᱦᱚ ᱟᱠᱟᱫ ᱠᱚᱣᱟ, ᱡᱟᱛᱮ ᱚᱸᱰᱮᱱᱟᱜ ᱥᱟᱱᱛ ᱢᱟᱦᱚᱞ ᱵᱮᱱᱟᱣ ᱞᱟᱹᱜᱤᱫ ᱛᱮ᱾ ᱛᱚ ᱟᱞᱮ ᱦᱚᱸᱞᱮ ᱪᱟᱞᱟᱣ ᱞᱮᱱ ᱛᱟᱦᱮᱸᱫ, ᱛᱚ ᱯᱩᱞᱤᱥ ᱠᱚᱠᱚ ᱦᱮᱡ ᱟᱞᱮ ᱛᱟᱦᱮᱸᱫ, ᱚᱱᱠᱟ ᱪᱮᱫ ᱟᱯᱮ ᱫᱚ ᱚᱠᱟ ᱨᱮᱱ ᱠᱟᱱᱟ ᱯᱮ? ᱟᱫᱚ ᱞᱮ ᱞᱟᱹᱭᱟᱫ ᱠᱚᱣᱟ ᱟᱞᱮ ᱫᱚ ᱥᱮᱸᱜᱮᱞ ᱚᱵᱷᱤᱭᱟᱱ ᱨᱮᱱ ᱠᱟᱱᱟ, ᱥᱮᱸᱜᱮᱞ ᱚᱵᱷᱤᱭᱟᱱ ᱥᱚᱝᱜᱚᱴᱷᱚᱱ ᱛᱚᱨᱚᱯ ᱠᱷᱚᱱ ᱞᱮ ᱦᱮᱡ ᱟᱠᱟᱱᱟ᱾ ᱛᱚ ᱚᱱᱟ ᱠᱷᱚᱵᱚᱨ ᱵᱟᱲᱟᱭ ᱠᱟᱛᱮ ᱟᱫᱚ ᱠᱚ ᱢᱮᱛᱟ ᱠᱚᱣᱟ, ᱤᱱᱟᱹ ᱠᱚ ᱜᱟᱞᱢᱟᱨᱟᱣ ᱵᱟᱲᱟ ᱠᱟᱛᱮ ᱩᱱᱠᱤᱱ ᱦᱚᱸᱠᱤᱱ ᱨᱩᱣᱟᱹᱲ ᱮᱱᱟ ᱟᱹᱠᱤᱱᱟᱜ ᱠᱮᱢᱯ ᱨᱮ᱾ ᱟᱨ ᱟᱞᱮ ᱦᱚᱸ ᱚᱱᱟ ᱠᱚ ᱜᱷᱚᱴᱱᱟ ᱚᱠᱟ ᱠᱚᱨᱮ ᱜᱷᱟᱴᱟᱣ ᱞᱮᱱ, ᱚᱱᱟ ᱠᱚᱨᱮ ᱞᱮ ᱧᱮᱞ ᱠᱮᱫᱟ᱾ ᱢᱟᱱᱮ ᱜᱷᱚᱴᱱᱟ ᱫᱚ ᱟᱹᱰᱤ ᱫᱟᱨᱫᱽᱱᱟᱠ ᱜᱮ ᱦᱩᱭ ᱠᱟᱱᱟ, ᱟᱹᱰᱤ ᱢᱟᱱᱮ ᱟᱸᱡᱚᱢ ᱠᱟᱛᱮ ᱜᱮ ᱦᱚᱲᱢᱚ ᱠᱚ ᱥᱮᱡᱟᱭ ᱛᱮ ᱛᱷᱟᱨ ᱛᱷᱟᱨᱟᱣ ᱩᱛᱟᱹᱨᱮᱱ ᱛᱟᱞᱮᱭᱟ ᱟᱞᱮ ᱦᱚᱸ ᱡᱚᱛᱚ ᱦᱚᱲᱟᱜ᱾ ᱟᱨ ᱢᱟᱱᱮ ᱡᱩᱫᱟᱹ ᱧᱚᱜ ᱜᱮ ᱟᱹᱭᱠᱟᱹᱣ ᱮᱱᱟ ᱟᱹᱰᱤ, ᱢᱟᱱᱮ 1 ᱵᱟᱡᱮ ᱧᱤᱫᱟᱹ, 10 ᱵᱟᱡᱮ ᱠᱷᱚᱡ 4 ᱵᱟᱡᱮ ᱠᱮ ᱵᱤᱪ ᱨᱮ ᱢᱤᱫᱴᱮᱡ ᱯᱚᱨᱤᱵᱟᱨ ᱨᱮᱱ ᱜᱮ ᱡᱚᱛᱚ, ᱢᱟᱱᱮ ᱯᱩᱨᱟᱹ ᱯᱟᱸᱪᱴᱤ ᱯᱷᱮᱢᱮᱞᱤ ᱯᱟᱸᱪᱴᱤ ᱥᱚᱫᱚᱥᱥᱚ ᱠᱚ ᱜᱚᱡ ᱪᱟᱵᱟᱭᱮᱫ ᱠᱚᱣᱟ᱾ ᱟᱨ ᱫᱚᱥᱟᱨ ᱢᱤᱫᱴᱮᱡ ᱜᱤᱫᱽᱨᱟᱹᱭ ᱛᱟᱦᱮᱸ ᱠᱟᱱᱟ ᱚᱱᱟᱨᱮ, 10-11 ᱥᱟᱞ ᱨᱮᱱ, ᱩᱱᱤ ᱵᱟᱵᱩᱞᱟᱞ ᱳᱨᱟᱣ ᱨᱮᱱ, ᱩᱱᱤ ᱜᱤᱫᱽᱨᱟᱹ ᱫᱚ ᱱᱤᱛᱚᱜ ᱯᱩᱞᱤᱥ ᱦᱟᱛ ᱨᱮ ᱢᱮᱱᱟᱭᱟ᱾ ᱩᱱᱤ ᱜᱤᱫᱽᱨᱟᱹ ᱚᱱᱠᱟᱭ ᱵᱚᱛᱚᱨ ᱠᱟᱱᱟ, ᱩᱱᱟᱹᱜ ᱮ ᱵᱚᱛᱚᱨ ᱠᱟᱱᱟ ᱡᱮ ᱩᱱᱤ ᱵᱚᱛᱚᱨ ᱛᱮ ᱱᱤᱛᱚᱜ ᱟᱭᱟᱜ ᱪᱮᱦᱨᱟ ᱨᱮ ᱡᱮ ᱚᱠᱟᱴᱟᱜ ᱜᱷᱚᱴᱱᱟ ᱜᱷᱟᱴᱟᱣ ᱠᱟᱱᱟ, ᱚᱱᱟ ᱩᱱᱤᱭᱟᱜ ᱪᱮᱦᱨᱟ ᱨᱮ ᱱᱤᱛ ᱦᱚᱸ ᱚᱱᱟᱜᱮ ᱟᱹᱪᱩᱨ ᱵᱟᱲᱟᱭ ᱠᱟᱱ ᱠᱷᱟᱹᱛᱤᱨ ᱛᱮ ᱩᱱᱤ ᱱᱤᱛᱚᱜ ᱵᱩᱡᱷᱟᱹᱣ ᱵᱟᱭ ᱧᱟᱢᱟ᱾ ᱩᱱᱤ ᱜᱤᱫᱽᱨᱟᱹ ᱩᱱᱟᱹᱜ ᱥᱟᱫᱢᱟ ᱨᱮ ᱢᱮᱱᱟᱭᱟ᱾ ᱛᱚ ᱱᱤᱛᱚᱜ ᱯᱨᱚᱥᱟᱥᱚᱱ ᱨᱮᱜᱮ ᱥᱟᱞᱟᱜ ᱨᱮᱜᱮ ᱢᱮᱱᱟᱭᱟ ᱩᱱᱤ ᱜᱤᱫᱽᱨᱟᱹ, ᱩᱱᱠᱩ ᱴᱷᱮᱡ ᱜᱮᱠᱚ ᱫᱚᱦᱚ ᱟᱠᱟᱫᱮᱭᱟ᱾ ᱟᱨ ᱚᱱᱟᱨᱮ ᱢᱩᱠ ᱢᱩᱠ ᱦᱚᱲ ᱠᱚ ᱛᱟᱦᱮᱸ ᱠᱟᱱᱟ, ᱩᱱᱠᱩ ᱤᱭᱟᱹ ᱵᱟᱞᱟ, ᱜᱷᱚᱴᱱᱟ ᱟᱧᱡᱟᱢ ᱮᱢᱚᱜ ᱵᱟᱞᱟ᱾ ᱛᱚ ᱚᱱᱟ ᱨᱮᱠᱚ ᱛᱟᱦᱮᱸ ᱠᱟᱱᱟ ᱪᱤᱞᱤ ᱠᱚ, ᱥᱟᱱᱛᱞᱟᱞ ᱳᱨᱟᱸᱣ, ᱤᱱᱟᱹ ᱠᱟᱛᱮ ᱠᱟᱫᱩ ᱳᱨᱟᱸᱣ, ᱨᱟᱢᱫᱮᱣ ᱳᱨᱟᱸᱣ, ᱥᱚᱱᱤ ᱳᱨᱟᱸᱣ, ᱤᱱᱟᱹ ᱠᱟᱛᱮ ᱨᱟᱝᱠᱤ ᱳᱨᱟᱸᱣ, ᱤᱱᱟᱹ ᱠᱟᱛᱮ ᱪᱟᱹᱧᱪᱤ ᱳᱨᱟᱸᱣ, ᱱᱟᱠᱩᱞ ᱳᱨᱟᱸᱣ, ᱱᱩᱠᱩ ᱱᱩᱠᱩ ᱠᱚ ᱛᱟᱦᱮᱸ ᱠᱟᱱᱟ᱾ ᱢᱮᱱᱠᱷᱟᱱ ᱟᱨᱦᱚᱸ ᱱᱚᱣᱟ ᱨᱮ ᱢᱤᱫᱴᱮᱡ ᱞᱟᱹᱴᱩ ᱠᱟᱛᱷᱟ, ᱡᱮ ᱚᱠᱚᱭᱴᱟᱜ ᱜᱤᱫᱽᱨᱟᱹ ᱠᱚ ᱟᱹᱜᱩ ᱞᱮᱫᱮ ᱩᱱᱤ ᱵᱟᱵᱩᱞᱟᱞ ᱳᱨᱟᱸᱣ ᱠᱚᱣᱟᱜ ᱨᱟᱪᱟᱨᱮ, ᱩᱱᱤ ᱜᱤᱫᱽᱨᱟᱹ ᱫᱚᱭ ᱡᱤᱣᱮᱫ ᱜᱮᱭᱟ, ᱩᱱᱤ ᱜᱤᱫᱽᱨᱟᱹ ᱫᱚ ᱵᱟᱭ ᱜᱚᱡ ᱟᱠᱟᱱᱟ᱾ ᱢᱮᱱᱠᱷᱟᱱ ᱚᱱᱟ ᱠᱮ ᱯᱮᱦᱞᱮ 10 ᱫᱤᱱ ᱠᱮ ᱯᱮᱦᱞᱮ ᱢᱤᱫᱴᱮᱡ ᱜᱤᱫᱽᱨᱟᱹᱭ ᱜᱚᱡ ᱞᱮᱱᱟ᱾ ᱛᱚ ᱚᱱᱟ ᱨᱮᱭᱟᱜ ᱠᱚ ᱵᱤᱪᱟᱹᱨ ᱵᱟᱲᱟ ᱞᱮᱫᱟ, ᱪᱤᱠᱟ ᱵᱟᱲᱟ ᱞᱮᱫᱟ ᱠᱚ᱾ ᱢᱮᱱᱠᱷᱟᱱ ᱩᱱᱤ ᱜᱤᱫᱽᱨᱟᱹ ᱫᱚᱠᱚ ᱞᱟᱹᱭ ᱠᱟᱱᱟ ᱟᱡ ᱜᱚᱜᱚ ᱜᱮ ᱵᱟᱹᱭᱦᱟᱹᱲ ᱥᱮᱫ ᱪᱟᱞᱟᱣ ᱞᱮᱱᱟ᱾ ᱛᱚ ᱚᱱᱛᱮ ᱨᱮᱜᱮ ᱪᱮᱫ ᱚᱱᱠᱟᱱᱟᱜ ᱠᱚᱭ ᱫᱟᱛᱨᱚᱢ, ᱢᱤᱫᱴᱮᱡ ᱠᱟᱹᱪᱤᱭᱟ ᱫᱟᱛᱨᱚᱢ ᱞᱮᱠᱟᱱᱟᱜ ᱛᱮ ᱵᱟᱨᱦᱮ ᱪᱟᱯᱟᱫ ᱞᱮᱫᱮᱭᱟ, ᱞᱟᱹᱭ ᱫᱟᱠᱚ ᱦᱚᱲᱢᱚ ᱥᱮ ᱵᱚᱦᱚᱜ ᱴᱷᱮᱡ ᱡᱚᱥ ᱠᱮᱫᱮᱭᱟ ᱪᱮᱫ ᱞᱮᱠᱟ᱾ ᱛᱚ ᱚᱱᱟᱛᱮ ᱩᱱᱤ ᱜᱤᱫᱽᱨᱟᱹ ᱫᱚ ᱜᱚᱡ ᱮᱱᱟ, ᱚᱱᱠᱟ ᱠᱚ ᱞᱟᱹᱭ ᱮᱫᱟ᱾ ᱟᱫᱚ ᱩᱱᱠᱩ ᱦᱚᱸ ᱚᱱᱟ ᱨᱮᱫᱚ ᱰᱟᱹᱱᱟᱜ ᱥᱚᱱᱫᱮ ᱜᱮ ᱛᱟᱦᱮᱸ ᱞᱮᱱ ᱛᱟᱠᱚᱣᱟ᱾ ᱟᱫᱚ ᱦᱚᱸᱜᱼᱚ ᱱᱟ ᱠᱚ ᱜᱷᱚᱴᱱᱟ ᱜᱷᱚᱴᱟᱣ ᱠᱟᱱᱟ᱾ ᱟᱨ ᱵᱟᱵᱩᱞᱟᱞ ᱳᱨᱟᱸᱣ ᱨᱮᱱ ᱱᱤᱛᱚᱜ ᱫᱚ ᱩᱱᱤ ᱨᱮᱱ ᱫᱚ ᱯᱩᱱᱭᱟ ᱠᱚᱲᱟ ᱠᱚ ᱛᱟᱦᱮᱸ ᱞᱮᱱᱟ ᱵᱟᱵᱩᱞᱟᱞ ᱳᱨᱟᱸᱣ ᱨᱮᱱ ᱫᱚ᱾ ᱵᱟᱵᱩᱞᱟᱞ ᱳᱨᱟᱸᱣ ᱨᱮᱱ ᱫᱚ ᱥᱚᱧᱡᱤᱛ, ᱢᱤᱫᱴᱮᱡ ᱥᱚᱧᱡᱤᱛ ᱳᱨᱟᱸᱣ, ᱢᱤᱫᱴᱮᱡ ᱢᱚᱧᱡᱤᱛ ᱳᱨᱟᱸᱣ, ᱢᱤᱫᱴᱮᱡ ᱞᱚᱞᱤᱛ ᱳᱨᱟᱸᱣ, ᱢᱤᱫᱴᱮᱡ ᱥᱳᱱᱩ ᱳᱨᱟᱸᱣ᱾ ᱟᱫᱚ ᱩᱱᱤ 2 ᱱᱚᱢᱵᱚᱨ ᱨᱮ ᱢᱮᱱᱟᱭᱟ ᱢᱚᱧᱡᱤᱛ ᱳᱨᱟᱸᱣ, ᱛᱚ ᱩᱱᱤ ᱢᱚᱧᱡᱤᱛ ᱳᱨᱟᱸᱣ ᱦᱚᱸ ᱩᱱᱤ ᱠᱚ ᱜᱚᱡ ᱠᱮᱫᱮᱭᱟ᱾ ᱚᱱᱮ ᱚᱱᱠᱟᱛᱮ ᱱᱤᱛᱚᱜ ᱫᱚ ᱯᱮᱭᱟ ᱦᱚᱯᱚᱱ ᱠᱚ ᱥᱟᱨᱮᱡ ᱟᱠᱟᱱ ᱛᱟᱭᱟ ᱵᱟᱵᱩᱞᱟᱞ ᱳᱨᱟᱸᱣ ᱨᱮᱱ ᱫᱚ, ᱮᱠᱮᱱ ᱠᱚᱲᱟ ᱜᱮ᱾ ᱟᱫᱚ ᱚᱸᱰᱮᱱᱟᱜ ᱯᱩᱨᱱᱤᱭᱟ ᱨᱮᱭᱟᱜ ᱨᱤᱯᱳᱨᱴ ᱫᱚ ᱜᱚᱢᱠᱮ ᱦᱚᱸᱜᱼᱚ ᱱᱚᱝᱠᱟ ᱦᱩᱭ ᱟᱠᱟᱱᱟ, ᱦᱚᱸᱜᱼᱚ ᱱᱚᱝᱠᱟ ᱞᱮ ᱧᱟᱢ ᱟᱹᱜᱩ ᱠᱮᱫᱟ᱾ ᱟᱫᱚ ᱱᱤᱛᱚᱜ ᱟᱜᱽᱞᱟ ᱪᱮᱫ ᱪᱤᱠᱟ ᱦᱩᱭᱩᱜᱼᱟ ᱦᱟᱸᱜ, ᱮᱱᱠᱟ ᱨᱤᱯᱳᱨᱴ ᱠᱟᱱᱟ ᱚᱸᱰᱮᱱᱟᱜ ᱫᱚ᱾ ᱢᱟ ᱛᱚᱵᱮ ᱜᱚᱢᱠᱮ, ᱡᱚᱦᱟᱨ ᱜᱮ᱾ ᱟᱹᱞᱤᱧᱟᱜ ᱟᱣᱟᱡᱽ ᱟᱸᱡᱚᱢ ᱞᱮᱱ ᱜᱮᱭᱟ ᱜᱚᱢᱠᱮ? ᱦᱳᱭ, ᱟᱸᱡᱚᱢᱮᱱ ᱜᱮᱭᱟ᱾ ᱤᱧ ᱢᱚᱫᱚᱱ ᱢᱩᱨᱢᱩ, ᱢᱚᱦᱮᱥᱯᱩᱨ, ᱯᱟᱠᱩᱲ, ᱡᱷᱟᱲᱠᱷᱚᱸᱰ, ᱥᱟᱱᱛᱟᱞ ᱯᱟᱨᱜᱟᱱᱟ ᱯᱚᱨᱢᱚᱱᱰᱚᱞ ᱢᱚᱦᱟᱥᱚᱪᱤᱵᱽ, ᱥᱮᱸᱜᱮᱞ ᱢᱟᱹᱡᱷᱤ ᱯᱟᱨᱜᱟᱱᱟ ᱢᱟᱱᱰᱣᱟ᱾ ᱟᱫᱚ ᱤᱧ ᱥᱮᱫ ᱠᱷᱚᱱ ᱠᱷᱟᱴᱚ ᱨᱤᱯᱳᱨᱴ᱾ ᱛᱮᱦᱮᱧ ᱛᱷᱚᱲᱟ ᱠᱟᱹᱢᱤ ᱦᱚᱸ ᱛᱟᱦᱮᱸ ᱠᱟᱱ ᱛᱤᱧᱟᱹ ᱢᱚᱦᱮᱥᱯᱩᱨ᱾ ᱟᱫᱚ ᱚᱱᱟ ᱯᱚᱨᱤᱵᱟᱨ ᱨᱮᱱ ᱵᱤᱰᱤᱳ ᱠᱟᱱᱟᱭ, ᱟᱫᱚ ᱩᱱᱤ ᱥᱚᱸᱜᱮ ᱜᱟᱞᱢᱟᱨᱟᱣ ᱠᱟᱹᱢᱤ ᱛᱟᱦᱮᱸ ᱠᱟᱱ ᱛᱤᱧᱟᱹ᱾ ᱟᱫᱚ ᱚᱱᱟ ᱦᱮᱱᱰᱵᱤᱞ ᱦᱚᱸ ᱛᱟᱦᱮᱸ ᱠᱟᱱᱟ, ᱟᱫᱚ ᱩᱱᱤ ᱨᱮᱱ ᱠᱚᱲᱟ ᱜᱮ ᱫᱚᱠᱟᱱ ᱨᱮ ᱫᱩᱲᱩᱵ ᱠᱟᱱᱟᱭ, ᱩᱱᱤ ᱜᱮ ᱞᱟᱦᱟᱨᱤᱧ ᱧᱟᱢ ᱠᱮᱫᱮᱭᱟ, ᱤᱧ ᱠᱩᱞᱤ ᱠᱮᱫᱮᱭᱟ, "ᱵᱟᱵᱟ ᱦᱮᱱᱟᱭ ᱜᱮᱭᱟ?" ᱟᱫᱚ ᱢᱮᱱᱫᱟ, "ᱢᱮᱱᱟᱭ ᱜᱮᱭᱟ᱾" ᱟᱫᱚ ᱚᱱᱠᱟ ᱜᱮ ᱚᱱᱟ ᱧᱮᱞ ᱛᱚᱨᱟ ᱜᱮ ᱵᱩᱡᱷᱟᱹᱣ ᱠᱮᱫᱟ ᱱᱚᱣᱟ ᱟᱹᱫᱤᱵᱟᱹᱥᱤ ᱥᱮᱸᱜᱮᱞ ᱚᱵᱷᱤᱭᱟᱱ᱾ ᱟᱫᱚ ᱟᱹᱰᱤ ᱯᱩᱨᱟᱹᱧ ᱵᱟᱰᱟᱭᱟ᱾ ᱟᱨ ᱟᱵᱚ ᱜᱚᱢᱠᱮᱭᱟᱜ ᱥᱳᱥᱟᱞ ᱢᱤᱰᱤᱭᱟ ᱨᱮ ᱧᱮᱞ ᱠᱟᱛᱮ ᱚᱱᱟᱭ ᱢᱮᱱ ᱠᱟᱫᱟ, ᱟᱹᱰᱤ ᱵᱮᱥ ᱟᱸᱡᱚᱢ ᱟᱠᱟᱫ ᱜᱮᱭᱟ ᱩᱱᱤᱭᱟᱜ ᱵᱤᱪᱟᱹᱨ᱾ ᱯᱷᱤᱨ ᱜᱷᱟᱹᱲᱤᱡ ᱤᱧ ᱜᱚᱞᱯᱚ ᱜᱚᱞᱯᱚ ᱛᱮ ᱟᱫᱚᱧ ᱢᱮᱛᱟᱭ ᱠᱟᱱᱟ, "ᱟᱯᱮ ᱫᱚ ᱛᱤᱱᱟᱹᱜ ᱵᱚᱭᱦᱟ ᱟᱯᱮ?" ᱟᱫᱚᱭ ᱢᱮᱱᱫᱟ, "ᱵᱟᱨᱭᱟ ᱜᱮᱭᱟᱞᱤᱧ, ᱟᱨ ᱢᱤᱫᱴᱮᱡ ᱵᱚᱭᱦᱟ ᱫᱚ ᱠᱩᱲᱤ᱾" ᱟᱫᱚ ᱚᱱᱟᱭ ᱢᱮᱱ ᱠᱮᱫᱟ, ᱠᱩᱲᱤ ᱵᱚᱭᱦᱟ ᱫᱚ ᱟᱹᱰᱤ ᱵᱮᱥ ᱯᱟᱲᱦᱟᱣ ᱠᱟᱛᱮ ᱯᱟᱹᱠᱩᱲ ᱨᱟᱱᱤ ᱦᱟᱭ ᱥᱠᱩᱞ ᱨᱮᱱ ᱴᱤᱪᱟᱨ, ᱜᱚᱱᱤᱛ ᱴᱤᱪᱟᱨ ᱜᱮᱭ ᱛᱟᱦᱮᱸ ᱠᱟᱱᱟ᱾ ᱟᱫᱚ ᱢᱤᱫ ᱠᱩᱲᱤ ᱜᱤᱫᱽᱨᱟᱹ ᱦᱩᱭ ᱠᱟᱛᱮ ᱩᱱᱤ ᱫᱚ ᱵᱮᱸᱰᱟᱣ ᱮᱱᱟᱭ᱾ ᱟᱫᱚ ᱚᱱᱟ ᱦᱚᱸᱭ ᱢᱮᱱ ᱠᱮᱫᱟ, ᱚᱱᱟᱛᱮ ᱤᱧ ᱵᱟᱵᱟ ᱫᱚ ᱟᱹᱰᱤ ᱫᱩᱠ ᱨᱮ ᱢᱮᱱᱟᱭᱟ᱾ ᱢᱟ ᱫᱩᱠ ᱮᱱᱟᱞᱮ ᱡᱚᱛᱚ ᱦᱚᱲ ᱜᱮ᱾ ᱟᱫᱚ ᱚᱱᱟᱜᱮ ᱵᱚᱞᱮ ᱱᱩᱱᱟᱹᱜ ᱠᱚᱢ ᱩᱢᱮᱨ ᱨᱮ ᱱᱚᱠᱨᱤ ᱡᱚᱭᱮᱱ ᱛᱚᱨᱟ ᱜᱮ ᱩᱱᱤ ᱵᱟᱹᱜᱤᱭᱟᱜ ᱵᱚᱱᱟ, ᱚᱱᱟᱭ ᱠᱚᱲᱟᱭ ᱢᱮᱱᱫᱟ᱾ ᱟᱫᱚ ᱛᱚ ᱱᱚᱣᱟ ᱠᱚᱞᱤᱧ ᱜᱚᱞᱯᱚ ᱠᱮᱫ ᱞᱟᱹᱜᱤᱫ ᱛᱮ ᱟᱞᱮ ᱟᱹᱫᱤᱵᱟᱹᱥᱤ ᱨᱮᱫᱚ ᱱᱚᱣᱟ ᱨᱮ ᱟᱹᱰᱤ ᱡᱩᱫᱟᱹ ᱟᱸᱫᱷᱟ ᱯᱟᱹᱛᱭᱟᱹᱣ ᱞᱮᱠᱟ ᱠᱟᱛᱮ ᱡᱩᱫᱟᱹ ᱜᱮᱠᱚ ᱟᱞᱮ ᱫᱚᱠᱚ ᱥᱚᱡᱟᱣᱟ᱾ ᱟᱫᱚ ᱩᱱᱤ ᱢᱮᱱ ᱠᱮᱫᱟ, ᱵᱟᱝ, ᱩᱱᱤ ᱫᱚ ᱪᱮᱫ ᱤᱭᱟᱹ ᱠᱟᱱᱟᱭ, ᱪᱮᱫ ᱵᱷᱚᱜᱚᱛ ᱠᱟᱱᱟ ᱠᱚ᱾ ᱟᱫᱚ ᱟᱹᱰᱤ ᱪᱮᱛᱟᱱ ᱫᱷᱟᱹᱨᱤᱡ ᱨᱮ ᱯᱟᱲᱦᱟᱣ ᱞᱮᱠᱷᱟ ᱜᱮ᱾ ᱟᱫᱚᱭ ᱢᱮᱱᱫᱟ, ᱟᱞᱮᱭᱟᱜ ᱜᱷᱟᱨᱚᱸᱡᱽ ᱫᱚ ᱟᱹᱰᱤ ᱡᱟᱦᱟᱱ ᱱᱟᱥᱟ ᱠᱚ ᱢᱟᱱ ᱦᱚᱸ ᱪᱮᱫ ᱦᱚᱸ ᱵᱟᱝ, ᱱᱤᱨᱟᱢᱤᱥ ᱜᱮᱭᱟᱞᱮ᱾ ᱟᱫᱚᱭ ᱢᱮᱱᱫᱟ, ᱵᱟᱝ, ᱚᱱᱟ ᱠᱚᱫᱚ ᱵᱟᱝ ᱠᱟᱱᱟ, ᱩᱯᱚᱨ ᱵᱟᱞᱟ ᱜᱮ ᱩᱱᱤ ᱪᱮᱫ ᱞᱮᱠᱟᱭ ᱞᱤᱠᱷᱟᱹ ᱛᱟᱦᱮᱸ ᱠᱟᱱ ᱛᱟᱭᱟ, ᱮᱢ ᱞᱮ ᱢᱤᱫᱴᱮᱡ ᱢᱤᱥᱨᱟ ᱜᱮ ᱛᱟᱦᱮᱸ ᱠᱟᱱ ᱛᱟᱹᱞᱤᱧᱟ᱾ ᱟᱫᱚ ᱱᱚᱜᱼᱚ ᱱᱚᱝᱠᱟ ᱵᱚᱞᱮ ᱟᱵᱚ ᱟᱹᱫᱤᱵᱟᱹᱥᱤ ᱪᱷᱟᱲᱟ ᱮᱴᱟᱜ ᱠᱚᱫᱚ ᱟᱹᱰᱤ ᱥᱚᱢᱟᱡᱽ ᱪᱮᱛᱟᱱ ᱨᱟᱠᱟᱵ ᱮᱱ ᱛᱟᱠᱚ ᱛᱮ ᱥᱤᱠᱠᱷᱤᱛᱚ ᱞᱮᱠᱟᱛᱮ ᱱᱚᱜᱼᱚᱭ ᱱᱚᱣᱟ ᱠᱚ ᱟᱸᱫᱷᱟ ᱯᱟᱹᱛᱭᱟᱹᱣ ᱫᱚ ᱮᱠᱫᱚᱢ ᱛᱮᱜᱮ ᱵᱟᱹᱱᱩᱜ ᱛᱟᱠᱚᱣᱟ᱾ ᱛᱮᱦᱮᱧᱟᱜ ᱠᱟᱛᱷᱟ ᱜᱚᱞᱯᱚ ᱨᱮᱜᱮ ᱵᱟᱰᱟᱭᱮᱱᱟ ᱟᱨ ᱞᱟᱹᱭ ᱠᱮᱫᱟ᱾ ᱟᱫᱚ ᱱᱚᱜᱼᱚᱭ ᱧᱮᱞ ᱢᱮ, ᱟᱵᱚ ᱢᱟ ᱱᱤᱛᱚᱜ ᱵᱤᱦᱟᱨ ᱨᱮᱭᱟᱜ ᱥᱮ ᱡᱚᱛᱚ ᱡᱟᱭᱜᱟ ᱨᱮᱜᱮ ᱨᱩᱣᱟᱹ ᱦᱟᱹᱥᱩ ᱯᱟᱲᱟᱣ ᱞᱮᱱ ᱠᱷᱟᱡ ᱜᱮ ᱟᱵᱚ ᱨᱮᱫᱚ ᱱᱚᱣᱟ ᱟᱸᱫᱷᱟ ᱯᱟᱹᱛᱭᱟᱹᱣ ᱥᱮᱫ ᱜᱮᱠᱚ ᱰᱟᱦᱨᱟᱣᱮᱫ ᱵᱚᱱᱟ᱾ ᱚᱱᱟᱛᱮ ᱱᱚᱣᱟ ᱠᱚ ᱠᱷᱚᱡ ᱵᱟᱧᱪᱟᱜ ᱞᱟᱹᱜᱤᱫ ᱪᱮᱫ ᱪᱤᱠᱟᱹᱭ ᱦᱩᱭᱩᱜ ᱛᱟᱵᱚᱱᱟ ᱟᱵᱚ ᱱᱤᱛ ᱥᱮᱸᱜᱮᱞ ᱨᱮᱱ ᱜᱮ, ᱟᱨ ᱚᱱᱟ ᱪᱷᱟᱰᱟ ᱮᱴᱟᱜ ᱨᱮᱱ ᱢᱟ, ᱮᱴᱟᱜ ᱥᱚᱝᱜᱚᱴᱷᱚᱱ ᱢᱟ ᱵᱚᱱ ᱧᱮᱞᱮᱫ ᱠᱚᱜᱮᱭᱟ᱾ ᱟᱫᱚ ᱱᱚᱜᱼᱚ ᱱᱚᱣᱟ ᱜᱮ ᱤᱧ ᱥᱮᱫ ᱠᱷᱚᱡ ᱠᱷᱟᱴᱚ ᱨᱤᱯᱳᱨᱴ᱾ ᱛᱚ ᱱᱤᱛ ᱡᱟ ᱟᱵᱚ ᱵᱚᱱ ᱞᱟᱜᱟᱣ ᱠᱟᱱᱟ, ᱱᱤᱛ ᱟᱵᱚ ᱜᱮ ᱡᱳᱨᱥᱳᱨ ᱦᱩᱭᱩᱜ ᱛᱟᱵᱚᱱᱟ ᱥᱚᱢᱟᱡᱽ ᱵᱟᱧᱪᱟᱣ ᱞᱟᱹᱜᱤᱫ᱾ ᱱᱚᱜᱼᱚᱭ ᱯᱟᱸᱪ ᱢᱩᱫᱽᱫᱟ ᱜᱚᱢᱠᱮ ᱮᱢ ᱠᱟᱜ ᱵᱚᱱ, ᱱᱚᱣᱟ ᱠᱚ ᱥᱚᱸᱜᱮ ᱛᱮ᱾ ᱟᱫᱚ ᱢᱟ ᱤᱧ ᱥᱮᱫ ᱠᱷᱚᱡ ᱫᱚ ᱜᱚᱢᱠᱮ ᱛᱟᱹᱠᱤᱱ ᱥᱚᱸᱜᱮ ᱡᱚᱲᱟᱣ ᱟᱠᱟᱱ ᱢᱟ ᱡᱚᱛᱚ ᱠᱚᱜᱮ ᱡᱚᱦᱟᱨ᱾ ᱫᱟᱲᱮᱭᱟᱜᱼᱟ᱾ ᱛᱚ ᱱᱤᱛᱟᱜ ᱥᱚᱢᱚᱭ ᱨᱮ ᱟᱹᱫᱤᱵᱟᱹᱥᱤ ᱥᱚᱢᱟᱡᱽ ᱨᱮ ᱥᱩᱫᱷᱟᱹᱨ ᱟᱹᱜᱩ ᱞᱟᱹᱜᱤᱫ ᱛᱮ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱨᱩᱯ ᱛᱮ ᱡᱟᱦᱟᱸ ᱠᱟᱹᱢᱤ ᱦᱚᱨᱟ ᱱᱤᱛ ᱡᱟᱹᱨᱤ ᱢᱮᱱᱟᱜ ᱛᱟᱵᱚᱣᱟ, ᱟᱫᱚ ᱱᱚᱣᱟ ᱦᱩᱜᱽᱞᱤ ᱡᱳᱱ ᱨᱮ ᱡᱟᱦᱟᱸ ᱛᱤᱱᱟᱹᱜ ᱠᱚᱨᱢᱚᱥᱩᱪᱤ ᱨᱮᱱᱟᱜ ᱢᱤᱫᱴᱟᱝ ᱞᱤᱥᱴ ᱵᱮᱱᱟᱣ ᱞᱮᱱᱟ, ᱟᱫᱚ ᱚᱱᱟ ᱫᱚ ᱩᱱᱟᱹᱜ ᱠᱟᱨᱡᱚᱠᱚᱨ ᱵᱟᱝ ᱦᱩᱭ ᱫᱟᱲᱮᱭᱟᱜ ᱠᱟᱱᱟ᱾ ᱪᱮᱫᱟᱜ ᱥᱮ ᱱᱚᱣᱟ ᱥᱮᱨᱢᱟ ᱡᱟᱹᱲᱤ ᱫᱤᱱᱟᱹᱢ ᱜᱮ ᱦᱩᱭᱩᱜᱚᱜ ᱠᱟᱱ ᱠᱟᱨᱚᱱ ᱛᱮ ᱟᱹᱰᱤ ᱚᱥᱩᱵᱤᱫᱷᱟ ᱦᱩᱭᱩᱜᱚᱜ ᱠᱟᱱᱟ᱾ ᱚᱱᱟᱛᱮ ᱡᱟᱦᱟᱸ ᱞᱤᱥᱴ ᱵᱚᱫᱽᱫᱷᱚ ᱠᱚᱨᱢᱚᱥᱩᱪᱤ ᱠᱚ ᱛᱟᱦᱮᱸ ᱠᱟᱱᱟ, ᱚᱱᱟ ᱠᱚᱫᱚ ᱵᱟᱝ ᱯᱩᱨᱟᱹᱜ ᱠᱟᱱᱟ᱾ ᱟᱨ ᱠᱤᱪᱷᱩ ᱠᱤᱪᱷᱩ ᱮᱨᱤᱭᱟ ᱠᱚᱨᱮ ᱫᱚ, ᱥᱩᱨ ᱠᱚᱨᱮ ᱫᱚ ᱥᱮᱱ ᱥᱮᱴᱮᱨ ᱠᱟᱛᱮ ᱠᱤᱪᱷᱩ ᱱᱟᱣᱟ ᱱᱟᱣᱟ ᱯᱚᱨᱤᱵᱟᱨ ᱠᱚ ᱥᱟᱶ ᱧᱟᱯᱟᱢ ᱨᱚᱯᱚᱲ ᱟᱨ ᱟᱵᱚ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱨᱮᱭᱟᱜ ᱡᱟᱦᱟᱸ ᱢᱚᱬᱮ ᱜᱚᱴᱮᱱ ᱯᱚᱭᱮᱱᱴ, ᱢᱩᱞ ᱯᱚᱭᱮᱱᱴ ᱞᱮᱠᱟᱛᱮ ᱚᱱᱟ ᱠᱚ ᱪᱮᱛᱟᱱ ᱨᱮ ᱠᱟᱛᱷᱟ ᱫᱚᱦᱚᱜ ᱠᱟᱱ ᱨᱮ ᱩᱱᱠᱩ ᱚᱱᱟ ᱵᱩᱡᱷᱟᱹᱣ ᱨᱮᱱᱟᱜ ᱪᱮᱛᱟᱱ ᱨᱮ ᱩᱱᱠᱩ ᱠᱩᱞᱤ ᱠᱮᱫ ᱠᱚ ᱠᱷᱟᱱ ᱫᱚ ᱩᱱᱠᱩ ᱫᱚᱠᱚ ᱢᱮᱢᱮᱱ ᱠᱟᱱ ᱜᱮᱭᱟ, ᱴᱷᱤᱠ, ᱱᱚᱣᱟ ᱵᱤᱪᱟᱹᱨ ᱫᱚ ᱴᱷᱤᱠ ᱠᱟᱱ ᱜᱮᱭᱟ, ᱢᱮᱱᱠᱷᱟᱱ ᱩᱱᱠᱩ ᱛᱟᱞᱟᱨᱮ ᱢᱤᱫᱴᱟᱝ ᱥᱟᱦᱚᱥᱤᱠᱚᱛᱟ ᱨᱮᱱᱟᱜ ᱚᱵᱷᱟᱵᱽ ᱫᱚ ᱛᱟᱦᱮᱱ ᱠᱟᱱ ᱜᱮᱭᱟ᱾ ᱪᱮᱫᱟᱜ ᱥᱮ ᱡᱚᱛᱚ ᱟᱛᱳ ᱨᱮᱜᱮ ᱱᱤᱛ ᱦᱟᱹᱵᱤᱡ ᱱᱩᱠᱩ ᱢᱟᱨᱮ ᱵᱮᱵᱚᱥᱛᱷᱟ ᱥᱟᱶ ᱡᱚᱲᱟᱣ ᱟᱠᱟᱱ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ᱾ ᱟᱫᱚ ᱱᱩᱠᱩ ᱢᱟᱨᱮ ᱢᱟᱹᱡᱷᱤ ᱠᱚᱣᱟᱜ ᱜᱚᱵᱚᱞ ᱠᱷᱚᱱ ᱢᱩᱠᱛᱤ ᱧᱟᱢ ᱨᱮᱱᱟᱜ ᱡᱟᱦᱟᱸ ᱥᱟᱦᱚᱥᱤᱠᱚᱛᱟ, ᱚᱱᱟ ᱫᱚ ᱟᱵᱚ ᱮᱨᱤᱭᱟ ᱣᱟᱭᱤᱡ ᱵᱟᱝᱠᱷᱟᱱ ᱱᱩᱠᱩ ᱯᱚᱨᱤᱵᱟᱨ ᱥᱟᱶᱛᱮ ᱫᱷᱟᱣ ᱫᱷᱟᱣ ᱵᱚ ᱜᱟᱞᱢᱟᱨᱟᱣ ᱞᱮᱠᱷᱟᱱ ᱩᱱᱠᱩ ᱛᱟᱞᱟᱨᱮ ᱢᱤᱫᱴᱟᱝ ᱯᱟᱹᱛᱭᱟᱹᱣ ᱡᱟᱱᱟᱢ ᱨᱟᱠᱟᱵ ᱞᱮᱱᱠᱷᱟᱱ ᱡᱮ ᱤᱧᱟᱹᱜ ᱱᱚᱣᱟ ᱥᱟᱢᱟᱡᱤᱠ ᱟᱨ ᱫᱷᱟᱨᱢᱤᱠ ᱠᱟᱹᱢᱤ ᱠᱚᱨᱮ ᱥᱮᱸᱜᱮᱞ ᱵᱟᱞᱟ ᱠᱚ ᱜᱚᱲᱚᱣᱟᱹᱧᱟ ᱟᱨ ᱤᱧᱦᱚᱸ ᱱᱚᱣᱟ ᱥᱮᱸᱜᱮᱞᱟᱜ ᱱᱟᱣᱟ ᱵᱤᱪᱟᱹᱨ ᱟᱯᱱᱟᱨ ᱨᱮᱱᱟᱜ ᱥᱮ ᱟᱯᱱᱟᱨ ᱠᱟᱛᱮ ᱱᱩᱠᱩ ᱥᱟᱶ ᱜᱚᱲᱚ ᱨᱮᱱᱟᱜ ᱢᱤᱫᱴᱟᱝ ᱛᱟᱹᱜᱤᱫ ᱛᱮᱭᱟᱨ ᱨᱟᱠᱟᱵᱟ᱾ ᱮᱸᱰᱮᱠᱷᱟᱱ ᱫᱟᱨᱟᱭ ᱠᱟᱱ ᱫᱤᱱ ᱨᱮ ᱱᱩᱠᱩ ᱯᱚᱨᱤᱵᱟᱨ ᱠᱚ ᱢᱟᱨᱮ ᱢᱟᱹᱡᱷᱤᱭᱟᱜ ᱜᱚᱵᱚᱞ ᱠᱷᱚᱱ ᱩᱰᱩᱠ ᱠᱟᱛᱮ ᱟᱵᱚ ᱥᱮᱸᱜᱮᱞ ᱥᱟᱶ ᱥᱟᱹᱜᱟᱹᱭ ᱠᱚ ᱵᱮᱱᱟᱣ ᱫᱟᱲᱮᱭᱟᱜᱼᱟ᱾ ᱟᱫᱚ ᱚᱱᱟ ᱛᱮᱜᱮ ᱱᱤᱛ ᱡᱟᱦᱟᱸ ᱟᱵᱚ ᱵᱚ ᱠᱟᱹᱢᱤ ᱠᱟᱱᱟ, ᱱᱚᱣᱟ ᱠᱟᱹᱢᱤ ᱦᱚᱨᱟ ᱨᱮᱱᱟᱜ ᱥᱮ ᱟᱵᱚᱣᱟᱜ ᱵᱤᱪᱟᱹᱨ ᱠᱟᱛᱷᱟ ᱨᱚᱲ ᱨᱮᱱᱟᱜ ᱟᱹᱰᱤ ᱵᱚᱦᱩᱞ ᱯᱨᱚᱪᱟᱨ ᱞᱟᱹᱠᱛᱤ ᱢᱮᱱᱟᱜᱼᱟ᱾ ᱫᱷᱟᱣ ᱫᱷᱟᱣ ᱛᱮ ᱚᱱᱟ ᱦᱚᱲ ᱠᱚ ᱟᱸᱡᱚᱢ ᱞᱮᱠᱷᱟᱱ ᱫᱚ ᱱᱚᱣᱟ ᱵᱤᱪᱟᱹᱨ ᱥᱟᱶ ᱡᱚᱲᱟᱣ ᱨᱮᱭᱟᱜ ᱩᱱᱠᱩ ᱛᱟᱞᱟᱨᱮ ᱢᱤᱫᱴᱟᱝ ᱤᱪᱪᱷᱟ ᱛᱮᱭᱟᱨ ᱨᱟᱠᱟᱵᱚᱜᱼᱟ᱾ ᱟᱫᱚ ᱠᱤᱪᱷᱩ ᱜᱟᱱ ᱮᱨᱤᱭᱟ ᱠᱚᱨᱮ ᱫᱚ ᱱᱚᱜᱼᱚᱭ ᱜᱨᱩᱯ ᱠᱚᱨᱮ ᱯᱷᱳᱴᱳ ᱠᱚ ᱧᱮᱞᱚᱜ ᱠᱟᱱ ᱜᱮᱭᱟ, ᱟᱵᱚᱨᱮᱱ ᱠᱟᱨᱡᱚᱠᱚᱨᱛᱟ ᱠᱚ ᱦᱚᱛᱮᱛᱮ ᱟᱨ ᱥᱮᱸᱜᱮᱞ ᱥᱚᱢᱟᱡᱽ ᱥᱩᱫᱷᱟᱹᱨ ᱨᱮᱭᱟᱜ ᱠᱚᱨᱢᱚᱥᱩᱪᱤ ᱠᱚ ᱦᱩᱭᱩᱜ ᱠᱟᱱᱟ᱾ ᱢᱮᱱᱠᱷᱟᱱ ᱥᱤᱸᱜᱟᱹᱨ ᱡᱩᱢ ᱨᱮ ᱚᱱᱟ ᱠᱚᱨᱮᱱᱟᱜ ᱨᱤᱯᱳᱨᱴ ᱚᱱᱠᱟ ᱵᱟᱝ ᱧᱮᱞᱚᱜᱚᱜ ᱠᱟᱱᱟ, ᱵᱟᱝᱠᱷᱟᱱ ᱟᱠᱚ ᱡᱟᱦᱟᱸ ᱥᱚᱵᱷᱟ ᱠᱚᱠᱚ ᱦᱩᱭᱮᱜᱼᱟ, ᱚᱸᱰᱮ ᱩᱯᱚᱥᱛᱷᱤᱛ ᱦᱚᱲ ᱠᱚᱣᱟᱜ ᱪᱮᱫ ᱯᱨᱚᱛᱤᱠᱨᱤᱭᱟ, ᱚᱱᱟ ᱠᱚ ᱨᱚᱲ ᱥᱟᱢᱟᱝ ᱞᱮᱠᱷᱟᱱ ᱫᱚ ᱵᱮᱥ ᱦᱩᱭ ᱫᱟᱲᱮᱭᱟᱜᱼᱟ᱾ ᱚᱱᱟ ᱠᱚᱨᱢᱚᱥᱩᱪᱤ ᱠᱚᱨᱮ ᱥᱮᱴᱮᱨ ᱟᱠᱟᱱ ᱦᱚᱲ ᱠᱚ ᱛᱟᱞᱟ ᱠᱷᱚᱱ ᱪᱮᱫ ᱞᱮᱠᱟᱱᱟᱜ ᱠᱩᱠᱞᱤ ᱠᱚ ᱠᱟᱱᱟ ᱟᱨ ᱚᱱᱟ ᱠᱩᱠᱞᱤ ᱠᱚᱨᱮᱱᱟᱜ ᱚᱠᱟ ᱞᱮᱠᱟ ᱛᱮᱞᱟ ᱮᱢ ᱨᱩᱣᱟᱹᱲᱚᱜ ᱠᱟᱱᱟ, ᱟᱵᱚᱨᱮᱱ ᱠᱟᱨᱡᱚᱠᱚᱨᱛᱟ ᱠᱚ ᱚᱱᱟ ᱠᱚᱠᱚ ᱨᱚᱲ ᱨᱟᱠᱟᱵ ᱞᱮᱠᱷᱟᱱ ᱫᱚ ᱟᱵᱚᱨᱮᱱ ᱵᱟᱹᱠᱤ ᱠᱟᱨᱡᱚᱠᱚᱨᱛᱟ ᱠᱚ ᱛᱟᱞᱟᱨᱮ ᱢᱤᱫᱴᱟᱝ ᱡᱟᱱᱠᱟᱨᱤ ᱦᱩᱭ ᱫᱟᱲᱮᱭᱟᱜᱼᱟ᱾ ᱛᱚ ᱟᱹᱰᱤ ᱥᱟᱸᱜᱮ ᱵᱚ ᱡᱚᱲᱟᱣ ᱠᱟᱱᱟ᱾ ᱢᱟᱥᱮ ᱡᱟᱦᱟᱸᱭ ᱠᱚᱴᱷᱮᱱ ᱨᱤᱯᱳᱨᱴ ᱠᱚ, ᱵᱤᱪᱟᱹᱨ ᱠᱚ ᱢᱮᱱᱟᱜ ᱠᱷᱟᱱ, ᱚᱱᱟ ᱵᱚ ᱨᱚᱲ ᱨᱟᱠᱟᱵᱟ᱾ ᱢᱟ ᱡᱚᱦᱟᱨ ᱜᱮ, ᱟᱹᱞᱤᱧ ᱢᱟᱞᱫᱟ ᱡᱚᱱ ᱳᱭᱮᱥᱴ ᱵᱮᱝᱜᱚᱞ ᱦᱟᱨᱤ ᱢᱩᱨᱢᱩ᱾ ᱥᱟᱦᱮᱵ ᱟᱨ ᱢᱮᱰᱟᱢ ᱥᱟᱞᱟᱜ ᱛᱮ ᱮᱭᱟᱭ ᱯᱚᱱᱚᱛ ᱨᱮᱱ ᱥᱟᱱᱟᱢ ᱥᱮᱸᱜᱮᱞ ᱠᱟᱹᱢᱤ ᱥᱤᱸᱜᱟᱨ ᱡᱚᱦᱟᱨ᱾ ᱛᱚ ᱱᱚᱜᱼᱚᱭ ᱟᱞᱮ ᱢᱟᱞᱫᱟ ᱡᱳᱱ ᱨᱮ ᱛᱮᱦᱮᱧ ᱫᱚ ᱢᱳᱦᱚᱱ ᱦᱟᱸᱥᱫᱟ, ᱢᱳᱦᱚᱱ ᱢᱩᱨᱢᱩ, ᱨᱚᱵᱤᱱ ᱢᱩᱨᱢᱩ ᱟᱨ ᱯᱨᱮᱥᱤᱰᱮᱱᱴ ᱠᱚ ᱡᱚᱛᱚ ᱥᱚᱸᱜᱮ ᱥᱟᱠᱠᱷᱟᱛᱠᱟᱨ ᱞᱮᱠᱟᱞᱮ ᱧᱟᱯᱟᱢ ᱞᱮᱱᱟ᱾ ᱜᱟᱞᱢᱟᱨᱟᱣ ᱜᱟᱞᱢᱟᱨᱟᱣ ᱛᱮᱜᱮ ᱱᱚᱣᱟ ᱟᱞᱮᱭᱟᱜ ᱥᱮᱸᱜᱮᱞ ᱚᱵᱷᱤᱡᱟᱱ ᱛᱟᱞᱟᱨᱮ ᱥᱟᱨᱱᱟ ᱫᱷᱚᱨᱚᱢ ᱠᱳᱰ ᱱᱚᱣᱟ ᱞᱟᱹᱜᱩ ᱛᱮᱜᱮ ᱦᱩᱭᱩᱜᱼᱟ᱾ ᱟᱨ ᱱᱚᱣᱟ ᱨᱮᱱᱟᱜ ᱪᱮᱫ ᱞᱮᱠᱟᱛᱮ ᱟᱨᱦᱚᱸ ᱞᱟᱦᱟ ᱥᱮᱫ ᱵᱚᱱ ᱛᱟᱲᱟᱢ ᱠᱮᱭᱟ ᱚᱱᱟ ᱞᱟᱹᱜᱤᱫ᱾ ᱟᱨ ᱱᱤᱛᱚᱜᱟᱜ ᱚᱠᱛᱚ ᱨᱮ ᱛᱤᱱᱟᱹᱜ ᱱᱚᱜᱼᱚᱭ ᱫᱚᱠᱠᱷᱤᱱ ᱫᱤᱱᱟᱡᱽᱯᱩᱨ, ᱡᱮᱨᱟᱯᱩᱨ, ᱢᱟᱞᱫᱟ ᱨᱮ ᱜᱟᱡᱚᱞ, ᱦᱟᱵᱤᱵᱽᱯᱩᱨ, ᱱᱚᱣᱟ ᱨᱮ ᱠᱚᱢ ᱵᱮᱥᱤ ᱫᱚ ᱡᱚᱛᱚ ᱦᱚᱲ ᱜᱮ ᱥᱮᱸᱜᱮᱞ ᱨᱮᱱᱟᱜ ᱮᱞᱟᱝ ᱱᱚᱣᱟ ᱟᱹᱛᱩ ᱫᱤᱥᱚᱢ ᱨᱮᱱ ᱦᱚᱲ ᱵᱩᱡᱷᱟᱹᱣ ᱦᱚᱪᱚ ᱠᱚ ᱞᱟᱹᱜᱤᱫ ᱟᱪᱪᱷᱟ, ᱵᱚᱨᱥᱟᱹ ᱵᱚᱞᱚ ᱟᱠᱟᱱ ᱨᱮᱦᱚᱸ ᱯᱷᱳᱱ ᱠᱚᱛᱮ ᱫᱚ ᱵᱟᱰᱟᱭ ᱦᱚᱪᱚᱭᱮᱫ ᱠᱚᱣᱟ᱾ ᱟᱨ ᱱᱤᱛᱚᱜ ᱱᱚᱜᱼᱚᱭ ᱵᱤᱦᱟᱨ ᱯᱚᱱᱚᱛ ᱨᱮᱱᱟᱜ ᱡᱟᱦᱟᱸ ᱜᱚᱡ ᱜᱚᱯᱚᱡ ᱤᱫᱤ ᱠᱟᱛᱮ ᱰᱟᱹᱱ ᱢᱮᱱᱛᱮ ᱵᱟᱦᱱᱟ ᱢᱮᱱ ᱠᱟᱛᱮ ᱠᱚ ᱜᱚᱡ ᱠᱟᱜ ᱠᱚᱣᱟ, ᱱᱚᱣᱟ ᱨᱮᱱᱟᱜ ᱰᱤᱴᱮᱞᱥ ᱨᱤᱯᱳᱨᱴ ᱵᱚᱱ ᱧᱟᱢ ᱠᱮᱫᱟ᱾ ᱟᱹᱰᱤ ᱵᱮᱥ᱾ ᱥᱮᱸᱜᱮᱞ ᱨᱮᱱ ᱟᱵᱚᱨᱮᱱ ᱞᱤᱰᱟᱨ ᱠᱚ ᱪᱟᱞᱟᱣ ᱠᱟᱛᱮ ᱚᱱᱟ ᱠᱚ ᱛᱚᱞᱟᱥ ᱠᱮᱫᱟ ᱠᱚ᱾ ᱱᱚᱣᱟ ᱟᱹᱰᱤ ᱡᱟᱱᱠᱟᱨᱤ ᱞᱮᱠᱟᱱᱟᱜ ᱠᱷᱚᱵᱚᱨ᱾ ᱛᱚ ᱚᱱᱟ ᱞᱮᱠᱟᱛᱮ ᱥᱟᱨᱦᱟᱣ ᱜᱮ᱾ ᱟᱨ ᱱᱚᱣᱟ ᱱᱚᱝᱠᱟᱱ ᱰᱟᱹᱱ ᱢᱮᱱ ᱠᱟᱛᱮ ᱟᱵᱚ ᱥᱟᱱᱛᱟᱲ ᱟᱹᱫᱤᱵᱟᱹᱥᱤ ᱨᱮᱦᱚᱸ ᱞᱟᱜᱟᱛᱟᱨ ᱜᱮ ᱪᱚᱞ ᱫᱚ ᱢᱮᱱᱟᱜᱼᱟ᱾ ᱢᱤᱫ ᱥᱟᱶᱛᱮ ᱩᱱᱟᱹᱜ ᱰᱷᱮᱨ ᱵᱟᱠᱚ ᱜᱚᱡ ᱠᱟᱜ ᱠᱚᱣᱟ, ᱞᱮᱠᱤᱱ ᱯᱨᱚᱛᱮᱠ ᱟᱛᱳ ᱨᱮ ᱱᱚᱣᱟ ᱜᱚᱡ ᱠᱟᱹᱢᱤ ᱫᱚ ᱦᱩᱭ ᱠᱟᱱ ᱜᱮᱭᱟ, ᱰᱟᱹᱱ᱾ ᱟᱫᱚ ᱱᱚᱜᱼᱚᱭ ᱥᱟᱹᱨᱤᱜᱮ ᱚᱱᱟ ᱵᱷᱤᱛᱨᱤ ᱨᱮᱦᱚᱸ ᱱᱚᱣᱟ ᱠᱚ ᱚᱞ ᱵᱤᱞ ᱡᱟᱦᱟᱸ ᱟᱹᱫᱤᱵᱟᱹᱥᱤ ᱢᱩᱫᱽᱨᱮ ᱢᱮᱱᱟᱜ ᱵᱚᱱᱟ, ᱱᱚᱜᱼᱚᱭ ᱡᱮ ᱠᱩᱥᱚᱝᱥᱠᱟᱨ ᱱᱚᱜᱼᱚᱭ ᱱᱤᱛᱚᱜᱟᱜ ᱡᱩᱜᱽ ᱨᱮᱦᱚᱸ ᱟᱵᱚ ᱱᱚᱝᱠᱟ ᱢᱮᱱᱟᱜ ᱵᱚᱱᱟ᱾ ᱟᱨ ᱱᱚᱜᱼᱚᱭ ᱫᱤᱱ ᱦᱤᱞᱳᱜ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ᱾ ᱡᱷᱟᱲᱠᱷᱚᱸᱰ ᱯᱚᱱᱚᱛ ᱨᱮᱢᱟ ᱜᱷᱚᱴᱚᱱᱟ ᱜᱷᱚᱴᱟᱜ ᱠᱟᱱ ᱜᱮᱭᱟ᱾ ᱟᱫᱚ ᱱᱚᱜᱼᱚᱭ ᱟᱵᱚᱨᱮᱱ ᱜᱮ ᱟᱹᱫᱤᱵᱟᱹᱥᱤ ᱢᱚᱱᱛᱨᱤ ᱠᱚ ᱢᱮᱱᱟᱜ ᱠᱚᱣᱟ, ᱢᱩᱠᱠᱷᱚ ᱢᱚᱱᱛᱨᱤ ᱠᱚ ᱢᱮᱱᱟᱜ ᱠᱚᱣᱟ, ᱮᱱᱛᱮ ᱨᱮᱦᱚᱸ ᱱᱚᱜᱼᱚᱭ ᱪᱮᱫ ᱞᱮᱠᱟ ᱱᱚᱣᱟ ᱠᱩᱥᱚᱝᱥᱠᱟᱨ ᱠᱷᱚᱱ ᱵᱚᱱ ᱩᱰᱩᱠᱚᱜᱼᱟ, ᱱᱚᱣᱟ ᱨᱮᱱᱟᱜ ᱵᱤᱪᱟᱹᱨ ᱫᱚ ᱥᱮᱸᱜᱮᱞ ᱪᱷᱟᱲᱟ ᱵᱟᱭ ᱵᱤᱪᱟᱹᱨᱚᱜ ᱠᱟᱱᱟ᱾ ᱟᱫᱚ ᱥᱮᱸᱜᱮᱞ ᱡᱟᱦᱟᱸ ᱛᱤᱱᱟᱹᱜ ᱟᱹᱫᱤᱵᱟᱹᱥᱤ ᱠᱚ ᱵᱟᱧᱪᱟᱣ ᱞᱟᱹᱜᱤᱫ ᱛᱮ ᱟᱹᱰᱤ ᱨᱚᱠᱚᱢ ᱢᱟᱱᱮ ᱛᱮᱜ ᱥᱚᱝᱥᱠᱟᱨ ᱱᱚᱣᱟ ᱟᱵᱚ ᱜᱚᱢᱠᱮᱭ ᱞᱟᱹᱭ ᱟᱠᱟᱫ ᱵᱚᱱᱟ᱾ ᱵᱤᱥᱮᱥ ᱠᱟᱭᱛᱮ ᱱᱚᱜᱼᱚᱭ ᱱᱮᱥᱟ ᱢᱩᱠᱛᱚ ᱥᱚᱢᱟᱡᱽ, ᱵᱮᱨᱮᱞ ᱫᱟᱜ ᱛᱮ ᱵᱚᱸᱜᱟ ᱵᱩᱨᱩ, ᱱᱚᱜᱼᱚᱭ ᱡᱮ ᱩᱱᱟᱹᱜ ᱢᱟᱨᱟᱝ ᱠᱚᱱᱥᱮᱯᱴ ᱟᱵᱚ ᱴᱷᱮᱱ ᱥᱮᱭᱟᱨ ᱟᱠᱟᱫ ᱥᱮ ᱱᱚᱜᱼᱚᱭ ᱞᱟᱜᱟᱛᱟᱨ ᱱᱚᱣᱟ ᱪᱚᱨᱪᱟ ᱨᱮ ᱢᱮᱱᱟᱜ ᱵᱚᱱᱟ᱾ ᱟᱨ ᱤᱱᱟᱹ ᱪᱷᱟᱲᱟ ᱦᱚᱸ ᱱᱚᱜᱼᱚᱭ ᱦᱚᱞᱟ ᱢᱟᱦᱱᱫᱮᱨ ᱟᱵᱚ ᱵᱚᱱ ᱵᱤᱪᱟᱹᱨ ᱠᱮᱫ ᱜᱮᱭᱟ, ᱱᱚᱜᱼᱚᱭ ᱟᱵᱚ ᱛᱟᱞᱟᱨᱮ ᱪᱮᱫ ᱞᱮᱠᱟᱨᱮ ᱡᱩᱢᱤᱫ ᱫᱟᱲᱮ ᱦᱩᱭᱩᱜᱼᱟ, ᱟᱨ ᱡᱩᱢᱤᱫ ᱛᱷᱟᱱ, ᱱᱚᱣᱟ ᱟᱵᱚ ᱪᱚᱨᱪᱟ ᱛᱮᱜᱮ ᱛᱮ ᱦᱩᱭᱩᱜᱼᱟ ᱟᱨ ᱫᱤᱥᱚᱢ ᱯᱟᱠᱟᱲ ᱨᱮ ᱟᱵᱚ ᱱᱚᱣᱟ ᱠᱚᱨᱟᱣ ᱛᱮᱜᱮ ᱦᱩᱭᱩᱜ ᱛᱟᱵᱚᱱᱟ᱾ ᱱᱚᱣᱟ ᱢᱟᱨᱟᱝ ᱠᱟᱛᱷᱟ᱾ ᱟᱨ ᱡᱟᱦᱟᱸ ᱛᱤᱱᱟᱹᱜ ᱠᱳᱰᱤᱯᱷᱟᱭᱤᱰ ᱨᱩᱞᱥ ᱯᱮᱨᱟ ᱢᱟᱱᱮ ᱥᱚᱝᱥᱳᱫᱷᱚᱱ ᱠᱟᱛᱮ ᱟᱵᱚ ᱟᱨᱦᱚᱸ ᱚᱱᱟ ᱵᱚᱱ ᱪᱷᱟᱯᱟ ᱥᱚᱫᱚᱨ ᱦᱚᱪᱚᱭ ᱢᱟ, ᱛᱟᱦᱚᱞᱮ ᱟᱵᱚ ᱚᱱᱟ ᱟᱹᱰᱤ ᱢᱟᱨᱟᱝ ᱟᱹᱫᱤᱵᱟᱹᱥᱤ ᱥᱚᱢᱟᱡᱽ ᱨᱮ ᱱᱚᱣᱟ ᱥᱟᱲᱟᱭ ᱮᱢᱟ᱾ ᱟᱨ ᱡᱟᱦᱟᱸ ᱛᱤᱱᱟᱹᱜ ᱱᱚᱜᱼᱚᱭ ᱟᱵᱚ ᱛᱟᱞᱟᱨᱮ ᱟᱹᱰᱤᱜᱟᱱ ᱵᱤᱪᱟᱹᱨ ᱥᱚᱫᱚᱨ ᱠᱟᱱ ᱜᱮᱭᱟ ᱫᱷᱚᱨᱚᱢ ᱞᱮᱠᱟᱛᱮ, ᱡᱟᱦᱟᱸ ᱫᱚ ᱫᱤᱠᱩ ᱯᱩᱥᱤ ᱠᱚᱫᱚ ᱟᱠᱚᱣᱟᱜ ᱱᱚᱣᱟ ᱱᱚᱝᱠᱟᱱ ᱢᱤᱫᱴᱮᱡ ᱵᱟᱪᱷᱱᱟᱣ ᱠᱚ ᱟᱹᱜᱩ ᱟᱠᱟᱫᱼᱟ ᱡᱮ ᱡᱟᱦᱟᱸᱛᱮ ᱵᱟᱹᱲᱤᱡᱼᱟ ᱟᱨ ᱱᱚᱨᱚᱠ ᱟᱨ ᱥᱚᱨᱚᱜ ᱱᱚᱣᱟ ᱛᱟᱞᱟ ᱨᱮᱠᱚ ᱵᱩᱡᱷᱟᱹᱣ ᱦᱚᱪᱚᱭᱮᱫ ᱠᱚᱣᱟ᱾ ᱛᱚ ᱟᱵᱚ ᱦᱚᱸ ᱱᱚᱣᱟ ᱪᱤᱱᱛᱟᱹᱱ ᱢᱟᱱᱛᱷᱟᱱ ᱫᱚ ᱢᱮᱱᱟᱜ ᱜᱮᱭᱟ᱾ ᱟᱫᱚ ᱚᱱᱟ ᱞᱮᱠᱟ ᱛᱮᱦᱚᱸ ᱟᱵᱚ ᱢᱤᱫᱴᱮᱡ ᱫᱷᱟᱨᱟᱵᱟᱦᱤᱠ ᱢᱤᱫᱴᱮᱡ ᱵᱤᱪᱟᱹᱨ ᱞᱮᱠᱟᱛᱮ ᱯᱩᱛᱷᱤ ᱠᱚᱦᱚᱸ ᱵᱚᱱ ᱥᱟᱢᱟᱝ ᱫᱟᱲᱮᱭᱟᱜᱼᱟ᱾ ᱱᱚᱣᱟ ᱠᱚ ᱟᱵᱚ ᱴᱷᱮᱱ ᱟᱨᱫᱟᱥ ᱦᱩᱭ ᱠᱟᱱᱟ, ᱟᱹᱰᱤ ᱵᱮᱥ᱾ ᱟᱫᱚ ᱱᱚᱜᱼᱚᱭ ᱡᱮ ᱟᱵᱚ ᱱᱤᱛᱚᱜ ᱟᱹᱫᱤᱵᱟᱹᱥᱤ ᱥᱟᱱᱛᱟᱲ ᱥᱮ ᱟᱹᱫᱤᱵᱟᱹᱥᱤ ᱠᱚ ᱵᱟᱧᱪᱟᱣ ᱨᱮᱱᱟᱜ ᱟᱹᱰᱤᱜᱟᱱ ᱢᱟᱨᱮ ᱩᱭᱦᱟᱹᱨ, ᱢᱟᱨᱮ ᱰᱟᱦᱟᱨ ᱨᱮ ᱢᱮᱱᱟᱜ ᱵᱚᱱ, ᱱᱩᱠᱩ ᱠᱚ ᱪᱮᱫ ᱞᱮᱠᱟᱨᱮ ᱟᱵᱚ ᱪᱷᱩᱴᱠᱟᱹᱨᱟ ᱵᱚᱱ ᱧᱟᱢ ᱦᱚᱪᱚ ᱠᱚ ᱫᱟᱲᱮ ᱠᱚᱣᱟ, ᱱᱚᱣᱟ ᱨᱮᱱᱟᱜ ᱜᱮ ᱱᱤᱛᱚᱜ ᱟᱵᱚ ᱞᱟᱜᱟᱛᱟᱨ ᱵᱚᱱ ᱥᱮᱸᱜᱮᱞ ᱥᱚᱢᱟᱡᱽ ᱥᱮᱫ ᱠᱚ ᱵᱚᱱ ᱟᱵᱚᱱ᱾ ᱜᱚᱢᱠᱮ ᱯᱩᱨᱟᱹᱭ ᱢᱮᱱ ᱠᱟᱜᱼᱟ ᱡᱮ ᱟᱵᱚ ᱥᱮᱸᱜᱮᱞ ᱥᱚᱢᱟᱡᱽ ᱵᱚᱱ ᱛᱮᱭᱟᱨ ᱜᱮᱭᱟ ᱟᱨ ᱱᱚᱣᱟ ᱛᱟᱞᱟ ᱛᱮᱜᱮ ᱟᱵᱚ ᱟᱹᱫᱤᱵᱟᱹᱥᱤ ᱦᱚᱲ ᱵᱚᱱ ᱚᱣᱟᱨ ᱫᱟᱲᱮ ᱠᱚᱣᱟ ᱟᱨ ᱟᱵᱚ ᱴᱷᱮᱱ ᱡᱩᱢᱤᱫ ᱫᱟᱲᱮ ᱦᱩᱭᱩᱜᱼᱟ᱾ ᱟᱨ ᱴᱟᱨᱜᱮᱴ ᱟᱵᱚᱣᱟᱜ ᱥᱟᱨᱱᱟ ᱫᱷᱚᱨᱚᱢ ᱠᱳᱰ ᱱᱚᱣᱟ ᱞᱟᱹᱜᱩ ᱛᱮᱜᱮ ᱦᱩᱭᱩᱜᱼᱟ, ᱨᱟᱡᱽ ᱵᱷᱟᱥᱟ ᱞᱟᱹᱜᱩ ᱛᱮᱜᱮ ᱦᱩᱭᱩᱜᱼᱟ, ᱢᱟᱨᱟᱝ ᱵᱩᱨᱩ ᱣᱟᱯᱚᱥ ᱛᱮᱜᱮ ᱦᱩᱭᱩᱜᱼᱟ᱾ ᱟᱨ ᱥᱩᱫᱷᱟᱹᱨ ᱠᱟᱹᱢᱤ ᱱᱚᱣᱟ ᱞᱟᱜᱟᱛᱟᱨ ᱟᱵᱚ ᱵᱚᱱ ᱠᱚᱨᱟᱣ ᱮᱫᱟ᱾ ᱱᱚᱣᱟ ᱫᱚ ᱟᱹᱰᱤ ᱢᱟᱨᱟᱝ ᱠᱟᱹᱢᱤ ᱠᱟᱱᱟ᱾ ᱟᱹᱰᱤ ᱚᱥᱩᱵᱤᱫᱷᱟ ᱨᱮᱦᱚᱸ, ᱮᱱᱛᱮ ᱨᱮᱦᱚᱸ ᱟᱵᱚ ᱵᱤᱪᱟᱹᱨ ᱛᱟᱞᱟᱛᱮ ᱦᱚᱲ ᱵᱚᱱ ᱵᱩᱡᱷᱟᱹᱣ ᱦᱚᱪᱚᱭᱮᱫ ᱠᱚᱣᱟ᱾ ᱱᱚᱜᱼᱚᱭ ᱟᱞᱮ ᱢᱟᱞᱫᱟ ᱡᱳᱱ ᱨᱮᱫᱚ ᱟᱹᱰᱤ ᱜᱟᱱ ᱥᱚᱝᱥᱛᱷᱟ ᱢᱮᱱᱟᱜᱼᱟ, ᱚᱨᱜᱟᱱᱟᱭᱤᱡᱽ ᱢᱮᱱᱟᱜᱼᱟ, ᱡᱮ ᱠᱞᱟᱵᱽ ᱠᱚ ᱢᱮᱱᱟᱜᱼᱟ᱾ ᱱᱩᱠᱩ ᱫᱚ ᱢᱟᱱᱮ ᱪᱟᱹᱠᱨᱤ ᱡᱤᱵᱤ ᱦᱚᱸ ᱢᱮᱱᱟᱜ ᱠᱚᱣᱟ᱾ ᱱᱩᱠᱩ ᱫᱚ ᱠᱷᱟᱹᱞᱤ ᱯᱟᱨᱴᱤ ᱥᱚᱸᱜᱮ ᱯᱞᱟᱜᱽ ᱠᱟᱛᱮ ᱛᱤᱱᱟᱹᱜ ᱜᱟᱱ ᱮᱱᱮᱡ ᱥᱮᱨᱮᱧ ᱡᱚᱢ ᱧᱩ ᱦᱩᱭᱩᱜᱼᱟ, ᱤᱱᱟᱹ ᱵᱷᱳᱨ ᱜᱮ᱾ ᱠᱤᱱᱛᱩ ᱟᱹᱫᱤᱵᱟᱹᱥᱤ ᱥᱚᱢᱟᱡᱽ ᱪᱮᱫ ᱞᱮᱠᱟᱛᱮ ᱨᱚᱯᱷᱟᱜᱼᱟ, ᱪᱮᱫ ᱞᱮᱠᱟᱛᱮ ᱥᱩᱫᱷᱨᱟᱹᱜᱼᱟ, ᱟᱨ ᱱᱚᱣᱟ ᱨᱮᱱᱟᱜ ᱪᱚᱨᱪᱟ ᱫᱚ ᱵᱟᱭ ᱦᱩᱭᱩᱜ ᱠᱟᱱᱟ᱾ ᱟᱫᱚ ᱚᱱᱟ ᱞᱮᱠᱟᱛᱮ ᱢᱮᱱᱟᱜ ᱠᱟᱱᱟ ᱮᱠᱢᱟᱛᱨᱚ ᱱᱤᱛᱚᱜ ᱱᱚᱜᱼᱚᱭ ᱮᱭᱟᱭ ᱯᱚᱱᱚᱛ ᱨᱮᱜᱮ ᱥᱮᱸᱜᱮᱞ ᱚᱵᱷᱤᱡᱟᱱ ᱛᱟᱞᱟᱛᱮ ᱟᱵᱚ ᱴᱷᱮᱱ ᱢᱟᱨᱟᱝ ᱵᱤᱪᱟᱹᱨ ᱥᱚᱫᱚᱨ ᱠᱟᱱᱟ᱾ ᱥᱩᱫᱷᱨᱟᱹᱣ ᱠᱟᱹᱢᱤ, ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱦᱟᱺᱰᱤ ᱵᱚᱱ ᱥᱚᱦᱟ, ᱥᱚᱢᱟᱡᱽ ᱵᱚᱱ ᱞᱟᱦᱟᱭᱟ᱾ ᱱᱚᱜᱼᱚᱭ ᱡᱮ ᱠᱚᱱᱥᱮᱯᱴ ᱞᱟᱜᱟᱛᱟᱨ ᱱᱚᱣᱟ ᱵᱚᱱ ᱞᱟᱦᱟ ᱤᱫᱤᱭᱮᱫᱟ, ᱱᱚᱣᱟᱛᱮ ᱟᱹᱰᱤᱜᱟᱱ ᱦᱚᱲ ᱱᱤᱛᱚᱜ ᱫᱚᱠᱚ ᱵᱩᱡᱷᱟᱹᱣ ᱧᱟᱢ ᱠᱚᱣᱟ ᱥᱮᱸᱜᱮᱞ ᱵᱮᱥ ᱜᱮ ᱠᱟᱹᱢᱤ᱾ ᱟᱫᱚ ᱟᱵᱚ ᱴᱷᱮᱱ ᱱᱚᱣᱟ ᱪᱚᱨᱪᱟ ᱞᱟᱜᱟᱛᱟᱨ ᱵᱚᱱ ᱤᱫᱤ ᱠᱷᱟᱡ ᱡᱟᱹᱨᱩᱲ ᱠᱟᱢᱭᱟᱵᱚᱜᱼᱟ᱾ ᱛᱚ ᱴᱷᱤᱠ ᱜᱮᱭᱟ, ᱟᱹᱞᱤᱧ ᱨᱤᱯᱳᱨᱴ ᱞᱮᱠᱟᱛᱮ ᱱᱤᱭᱟᱹ ᱠᱚ ᱵᱟᱨ ᱠᱟᱛᱷᱟ ᱞᱤᱧ ᱞᱟᱹᱭ ᱠᱮᱫᱟ᱾ ᱛᱚ ᱱᱤᱭᱟᱹ ᱠᱚ ᱢᱮᱱ ᱠᱟᱛᱮ ᱜᱮ ᱟᱹᱞᱤᱧ ᱞᱤᱧ ᱢᱩᱪᱟᱹᱫ ᱫᱟ᱾ ᱢᱟ ᱫᱚᱦᱲᱟ ᱛᱮ ᱮᱭᱟᱭ ᱯᱚᱱᱚᱛ ᱨᱮᱱ ᱥᱟᱱᱟᱢ ᱥᱮᱸᱜᱮᱞ ᱠᱚ ᱢᱟ ᱡᱚᱦᱟᱨ᱾